শেষকালে রক্তের নদী বইবে। ᱢᱩᱪᱟᱹᱫ ᱫᱤᱱ ᱨᱮ ᱱᱟᱹᱭ ᱫᱟᱜ ᱞᱮᱠᱟ ᱱᱚᱣᱟ ᱫᱩᱱᱤᱭᱟᱹ ᱨᱮ ᱢᱟᱭᱟᱢ ᱞᱤᱸᱜᱤᱜᱼᱟ᱾ মানুষ মরবে কাতারে কাতারে। ᱟᱨ ᱢᱟᱹᱱᱢᱤ ᱫᱚ ᱜᱟᱫᱮᱞ ᱜᱟᱫᱮᱞ ᱠᱚ ᱜᱩᱡᱩᱜᱼᱟ᱾ চারপাশে খুন খারাপা। ᱜᱚᱴᱟ ᱯᱟᱲᱟ ᱜᱮ ᱠᱷᱟᱹᱞᱤ ᱜᱚᱯᱚᱡ᱾ যেদিন যিশু আসবে, সেই দিনেই তো অনেক কিছু হয়ে যাবে। ᱟᱨ ᱡᱟᱦᱟᱸ ᱦᱤᱞᱳᱜ ᱡᱤᱥᱩ ᱦᱤᱡᱩᱜᱼᱟ, ᱤᱱᱟᱹ ᱦᱤᱞᱳᱜ ᱜᱮᱛᱚ ᱟᱹᱰᱤ ᱠᱤᱪᱷᱩ ᱜᱷᱚᱴᱟᱜᱼᱟ᱾ যিশু আসবে মধ্য আকাশে। ᱡᱤᱥᱩᱭ ᱦᱤᱡᱩᱜᱼᱟ ᱛᱟᱞᱟ ᱥᱮᱨᱢᱟ ᱨᱮ᱾ হঠাৎ করে ᱟᱪᱠᱟ ᱜᱮ তার মনোনীতদেরকে পবিত্র আত্মা উঠিয়ে নিয়ে চলে যাবে। ᱟᱡ ᱨᱮᱱ ᱵᱟᱪᱷᱟᱣ ᱟᱠᱟᱱ ᱠᱚᱫᱚ ᱥᱚᱱᱚᱛ ᱟᱛᱢᱟᱭ ᱨᱟᱠᱟᱵ ᱤᱫᱤ ᱠᱚᱣᱟ᱾ এই জন্য পবিত্র আত্মাকে আমাদের গ্রহণ করা উচিত আর পবিত্র আত্মার পরিচালনায় চলা উচিত। ᱟᱨ ᱚᱱᱟ ᱤᱭᱟᱹᱛᱮ ᱥᱚᱱᱚᱛ ᱟᱛᱢᱟ ᱟᱵᱚ ᱫᱚ ᱟᱸᱜᱚᱪᱮ ᱩᱪᱤᱛ ᱟᱨ ᱩᱱᱤᱭᱟᱜ ᱟᱹᱭᱩᱨ ᱨᱮ ᱛᱟᱲᱟᱢ ᱩᱪᱤᱛ᱾ কেননা ওই দিন পবিত্র আত্মাই আমাদেরকে নিয়ে যাবে। ᱪᱮᱫᱟᱜ ᱡᱮ ᱤᱱᱟᱹ ᱦᱤᱞᱳᱜ ᱫᱚ ᱥᱚᱱᱚᱛ ᱟᱛᱢᱟᱭ ᱟᱵᱚ ᱠᱚᱫᱚ ᱨᱟᱠᱟᱵ ᱤᱫᱤ ᱵᱚᱱᱟ᱾ আমরা নিজের ক্ষমতায় যেতে পারবো না। ᱟᱵᱚ ᱫᱚ ᱱᱤᱡᱮᱨᱟᱜ ᱠᱷᱚᱢᱚᱛᱟ ᱛᱮᱫᱚ ᱵᱟᱝᱵᱚᱱ ᱥᱮᱱ ᱫᱟᱲᱮᱭᱟᱜᱼᱟ᱾ আমাদের ক্ষমতায় আমরা লোককে বোকা বানাতে পারি। ᱟᱵᱚᱣᱟᱜ ᱠᱷᱚᱢᱚᱛᱟ ᱛᱮᱫᱚ ᱟᱵᱚ ᱫᱚ ᱦᱚᱲ ᱵᱚᱠᱟ ᱵᱚᱱ ᱵᱮᱱᱟᱣ ᱫᱟᱲᱮᱭᱟᱠᱚᱣᱟ᱾ স্বর্গে যেতে পারবো না। ᱢᱮᱱᱠᱷᱟᱱ ᱥᱮᱨᱢᱟ ᱫᱚ ᱵᱟᱵᱚᱱ ᱥᱮᱱ ᱫᱟᱲᱮᱭᱟᱜᱼᱟ᱾ আমাদের ক্ষমতা, আমাদের ধার্মিকতা ᱟᱵᱚᱣᱟᱜ ᱠᱷᱚᱢᱚᱛᱟ, ᱟᱵᱚᱣᱟᱜ ᱫᱷᱟᱨᱢᱤᱠᱚᱛᱟ আমাদেরকে স্বর্গে নিয়ে যাবে না। ᱟᱵᱚ ᱫᱚ ᱥᱮᱨᱢᱟ ᱵᱟᱭ ᱤᱫᱤ ᱫᱟᱲᱮᱭᱟᱵᱚᱱᱟ᱾ পবিত্র আত্মা নিয়ে যাবে। ᱥᱚᱱᱚᱛ ᱟᱛᱢᱟ ᱜᱮ ᱤᱫᱤ ᱵᱚᱱᱟᱭ᱾ কিন্তু কাকে নিয়ে যাবে? ᱢᱮᱱᱠᱷᱟᱱ ᱚᱠᱚᱭᱮ ᱤᱫᱤᱭᱮᱭᱟ? যারা পবিত্র আত্মাকে গ্রহণ করেছে। ᱡᱟᱦᱟᱸᱭ ᱠᱚᱫᱚ ᱥᱚᱱᱚᱛ ᱟᱛᱢᱟ ᱠᱚ ᱟᱸᱜᱚᱪ ᱟᱠᱟᱫᱮᱭᱟ᱾ যারা পবিত্র আত্মার পরিচালনাতে চলে। ᱡᱟᱦᱟᱸᱭ ᱠᱚᱫᱚ ᱥᱚᱱᱚᱛ ᱟᱛᱢᱟᱣᱟᱜ ᱟᱹᱭᱩᱨ ᱛᱮᱠᱚ ᱛᱟᱲᱟᱢ ᱮᱫᱟ᱾ ᱦᱟᱞᱮᱞᱩᱭᱟ᱾ ᱦᱟᱞᱮᱞᱩᱭᱟ᱾ তো যেদিন পবিত্র আত্মা তুলে নিবে লোকদেরকে, ᱛᱚ ᱡᱟᱦᱟᱸ ᱦᱤᱞᱳᱜ ᱥᱚᱱᱚᱛ ᱟᱛᱢᱟ ᱟᱡᱨᱮᱱ ᱵᱟᱪᱷᱟᱣ ᱟᱠᱟᱱ ᱠᱚᱭ ᱨᱟᱠᱟᱵ ᱤᱫᱤ ᱠᱚᱣᱟ, সেদিন কি হবে? ᱤᱱᱟᱹ ᱦᱤᱞᱳᱜ ᱪᱮᱫ ᱦᱩᱭᱩᱜᱼᱟ? প্রচুর কার চলতে থাকবে, গাড়ি চলতে থাকবে। ᱟᱹᱰᱤ ᱜᱟᱱ ᱜᱟᱹᱰᱤ ᱢᱚᱴᱚᱨ ᱪᱟᱹᱞᱩ ᱟᱠᱟᱱᱟ, ᱠᱟᱨ ᱠᱚ ᱪᱟᱹᱞᱩ ᱨᱮᱜᱮ ᱢᱮᱱᱟᱜᱼᱟ᱾ চলতেই থাকে। ᱪᱟᱹᱞᱩ ᱨᱮᱜᱮ ᱢᱮᱱᱟᱜᱼᱟ᱾ এবারে কারে বসা লোকেরা বিশ্বাসী। ᱠᱟᱨ ᱨᱮ ᱫᱩᱲᱩᱵ ᱟᱠᱟᱱ ᱦᱚᱲ ᱠᱚᱫᱚ ᱵᱤᱥᱣᱟᱥᱤ ᱠᱟᱱᱟ ᱠᱚ᱾ প্রভুর মনোনীত। ᱯᱨᱚᱵᱷᱩ ᱨᱮᱱ ᱵᱟᱪᱷᱟᱣ ᱟᱠᱟᱱ ᱠᱚ᱾ বাসের ড্রাইভার প্রভুর মনোনীত। ᱵᱟᱥ ᱨᱮᱱ ᱰᱨᱟᱭᱵᱷᱟᱨ ᱫᱚ ᱯᱨᱚᱵᱷᱩ ᱨᱮᱱ ᱵᱟᱪᱷᱟᱣ ᱟᱠᱟᱱᱤᱡ᱾ ট্রাকের ড্রাইভার প্রভুর মনোনীত। ᱴᱨᱟᱠ ᱨᱮᱱ ᱰᱨᱟᱭᱵᱷᱟᱨ ᱫᱚ ᱯᱨᱚᱵᱷᱩ ᱨᱮᱱ ᱵᱟᱪᱷᱟᱣᱱᱤᱡ᱾ ট্রেনের ড্রাইভার প্রভুর মনোনীত। ᱴᱨᱮᱱ ᱰᱨᱟᱭᱵᱷᱟᱨ ᱦᱩᱭᱩᱜ ᱠᱟᱱᱟ ᱯᱨᱚᱵᱷᱩ ᱨᱮᱱ ᱢᱚᱱᱳᱱᱤᱛ, ᱵᱟᱪᱷᱟᱣ᱾ প্লেনের পাইলট প্রভুর মনোনীত। ᱟᱨ ᱯᱞᱮᱱ ᱨᱤᱱᱤᱡ ᱯᱟᱭᱞᱚᱴ ᱦᱚᱸ ᱯᱨᱚᱵᱷᱩ ᱨᱮᱱ ᱵᱟᱪᱷᱟᱣᱱᱤᱡ᱾ ভাবো। ᱵᱷᱟᱹᱵᱤ ᱯᱮ᱾ কত টাইম লাগবে? ᱛᱤᱱᱟᱹᱜ ᱚᱠᱛᱚ ᱞᱟᱜᱟᱜᱼᱟ? আমাদের শরীরটা স্বরূপান্তরিত হতে। ᱟᱵᱚ ᱠᱚᱣᱟᱜ ᱦᱚᱲᱢᱚ ᱯᱚᱨᱤᱵᱚᱨᱛᱤᱛᱚᱜ ᱨᱮ᱾ মহিমার শরীরে বদলাতে কত সময় লাগবে? ᱟᱨ ᱢᱚᱦᱤᱢᱟ ᱦᱚᱲᱢᱚ ᱨᱮ ᱵᱚᱫᱚᱞᱚᱜ ᱨᱮ ᱛᱤᱱᱟᱹᱜ ᱥᱚᱢᱚᱭ ᱞᱟᱜᱟᱜᱼᱟ? মধ্য আকাশে উঠতে কত সময় লাগবে? ᱛᱟᱞᱟ ᱥᱮᱨᱢᱟ ᱨᱮ ᱨᱟᱠᱟᱵ ᱥᱮᱱᱚᱜ ᱨᱮ ᱛᱤᱱᱟᱹᱜ ᱚᱠᱛᱚ ᱞᱟᱜᱟᱜᱼᱟ? এই চক্ষুর পাতা পড়তে যতটুকু সময়, ᱢᱤᱫᱴᱟᱝ ᱢᱮᱫ ᱨᱤᱯᱤᱫᱚᱜ ᱨᱮ ᱛᱤᱱᱟᱹᱜ ᱥᱚᱢᱚᱭ ᱞᱟᱜᱟᱜᱼᱟ? ব্যাস, অতটুকু সময়। ᱵᱟᱥ, ᱤᱱᱟᱹᱜ ᱥᱚᱢᱚᱭ ᱵᱷᱤᱛᱤᱨ ᱨᱮ᱾ গাড়ি দাঁড় করাবার সময় থাকবে না। ᱜᱟᱹᱰᱤ ᱛᱤᱸᱜᱩᱜ ᱨᱮᱭᱟᱜ ᱥᱚᱢᱚᱭ ᱟᱨ ᱵᱟᱝ ᱛᱟᱦᱮᱱᱟ᱾ আমাদের অ্যাক্সিডেন্ট হয়েছিল। ᱟᱞᱮ ᱠᱚᱣᱟᱜ ᱮᱠᱥᱤᱰᱮᱱᱴ ᱦᱩᱭ ᱞᱮᱱᱟ᱾ তাতে কিছুটা সময় ধরে চলছিল কাণ্ড কারখানা, মেবি 30 সেকেন্ড, হ্যাঁ, 35 সেকেন্ড, কিছু একটা টাইম তো লাগছিল। ᱟᱨ ᱚᱱᱟ ᱠᱚ ᱦᱩᱭᱩᱜ ᱨᱮ ᱠᱤᱪᱷᱩ ᱠᱷᱚᱱ ᱛᱚ ᱠᱤᱪᱷᱩ ᱥᱚᱢᱚᱭ ᱛᱚ ᱚᱸᱰᱮ ᱞᱟᱜᱟᱜ ᱠᱟᱱ ᱛᱟᱦᱮᱸ ᱠᱟᱱᱟ᱾ কিন্তু আমাদের উঠে যেতে সেকেন্ডেরও ব্যাপার থাকবে না। ᱢᱮᱱᱠᱷᱟᱱ ᱟᱵᱚ ᱠᱚᱣᱟᱜ ᱨᱟᱠᱟᱵ ᱥᱮᱱᱚᱜ ᱨᱮᱫᱚ ᱥᱮᱠᱮᱱᱰ ᱨᱮᱭᱟᱜ ᱵᱮᱯᱟᱨ ᱦᱚᱸ ᱵᱟᱝ ᱠᱟᱱᱟ᱾ চক্ষুর পলক পড়তে যতটুকু, ᱟᱨ ᱢᱮᱫ ᱨᱤᱯᱤᱫᱚᱜᱼᱟ ᱛᱤᱱᱟᱹᱜ ᱜᱷᱟᱹᱲᱤᱡ ᱤᱱᱟᱹᱜ ᱥᱚᱢᱚᱭ ᱨᱮ᱾ ওইটুকু সময়ের মধ্যে সব উঠে চলে যাবে। ᱟᱨ ᱤᱱᱟᱹᱜ ᱥᱚᱢᱚᱭ ᱵᱷᱤᱛᱤᱨ ᱨᱮ ᱡᱚᱛᱚ ᱠᱚ ᱨᱟᱠᱟᱵ ᱥᱮᱱᱚᱜᱼᱟ᱾ এবারে তোমরা ভাবো, ᱛᱚ ᱱᱤᱛᱚᱜ ᱱᱚᱛᱮ ᱵᱷᱟᱹᱵᱤ ᱯᱮ᱾ সব যারা গাড়ি চালাচ্ছিল, গাড়ির ড্রাইভার, বাস driver, truck driver, train driver, plane driver, সব উঠে চলে যাবে। ᱡᱟᱦᱟᱸ ᱛᱤᱱᱟᱹᱜ ᱦᱚᱲ ᱜᱮ ᱜᱟᱹᱰᱤ ᱠᱚ ᱪᱟᱹᱞᱩ ᱟᱠᱟᱫ ᱛᱟᱦᱮᱸ ᱠᱟᱱᱟ, ᱠᱟᱨ ᱰᱨᱟᱭᱵᱷᱟᱨ, ᱵᱟᱥ ᱰᱨᱟᱭᱵᱷᱟᱨ, ᱴᱨᱟᱠ ᱰᱨᱟᱭᱵᱷᱟᱨ, ᱴᱨᱮᱱ ᱰᱨᱟᱭᱵᱷᱟᱨ ᱟᱨ ᱯᱞᱮᱱ ᱯᱟᱭᱞᱚᱴ, ᱯᱟᱭᱞᱚᱴ, সব উঠে যাবে। ᱡᱚᱛᱚ ᱠᱚ ᱨᱟᱠᱟᱵ ᱥᱮᱱᱚᱜᱼᱟ᱾ এবারে ভাবো, প্লেনগুলোর কি হবে? ᱟᱨ ᱵᱷᱟᱹᱵᱤ ᱠᱟᱜ ᱯᱮ, ᱮᱱ ᱦᱤᱞᱳᱜ ᱯᱞᱮᱱ ᱠᱚᱫᱚ ᱪᱮᱫ ᱚᱵᱚᱥᱛᱟ ᱦᱩᱭᱩᱜᱼᱟ? ওই ট্রেনগুলোর কি হবে? ᱚᱱᱟ ᱴᱨᱮᱱ ᱠᱚᱨᱮᱱᱟᱜ ᱚᱵᱚᱥᱛᱟ ᱪᱮᱫ ᱦᱩᱭᱩᱜᱼᱟ? ওই বাস, ট্রাক, কারগুলোর কি হবে? ᱵᱟᱥ, ᱴᱨᱟᱠ, ᱠᱟᱨ ᱠᱚᱨᱮ ᱚᱵᱚᱥᱛᱟ ᱪᱮᱫ ᱦᱩᱭᱩᱜᱼᱟ? ধুমধাম খালি অ্যাক্সিডেন্টের উপর অ্যাক্সিডেন্ট হবে। ᱫᱷᱩᱢᱫᱷᱟᱢ ᱠᱷᱟᱹᱞᱤ ᱫᱩᱨᱜᱷᱚᱴᱚᱱᱟ ᱪᱮᱛᱟᱱ ᱫᱩᱨᱜᱷᱚᱴᱚᱱᱟ ᱦᱩᱭᱩᱜᱼᱟ᱾ শয়তান ওই ধরনের অ্যাক্সিডেন্ট আজ অবধি দেখেনি। ᱟᱨ ᱥᱚᱭᱛᱟᱱ ᱫᱚ ᱚᱱᱠᱟᱱ ᱫᱷᱚᱨᱚᱱ ᱨᱮᱭᱟᱜ ᱮᱠᱥᱤᱰᱮᱱᱴ ᱥᱮ ᱫᱩᱨᱜᱷᱚᱴᱚᱱᱟ ᱫᱚ ᱛᱮᱦᱮᱧ ᱫᱷᱟᱹᱵᱤᱡ ᱵᱟᱭ ᱧᱮᱞ ᱟᱠᱟᱫᱟ᱾ শয়তান বদমাইশ, ও ঈশ্বরের লোকদেরকে অ্যাক্সিডেন্টে ফেলার চেষ্টা করে। ᱥᱚᱭᱛᱟᱱ ᱵᱚᱫᱢᱟᱥ, ᱤᱥᱥᱚᱨ ᱨᱮᱱ ᱦᱚᱲ ᱠᱚ ᱩᱱᱤ ᱫᱚ ᱚᱱᱟ ᱮᱠᱥᱤᱰᱮᱱᱴ ᱨᱮ ᱜᱤᱰᱤ ᱠᱚ ᱞᱟᱹᱜᱤᱫ ᱛᱮ ᱩᱱᱤ ᱫᱚᱭ ᱪᱮᱥᱴᱟᱭᱟ᱾ শয়তান অ্যাক্সিডেন্ট দেখাবার চেষ্টা করে। ᱥᱚᱭᱛᱟᱱ ᱫᱚ ᱮᱠᱥᱤᱰᱮᱱᱴ ᱫᱮᱠᱷᱟᱣ ᱨᱮᱭᱟᱜ ᱮ ᱪᱮᱥᱴᱟᱭᱟ᱾ কিন্তু যে অ্যাক্সিডেন্ট হতে যাচ্ছে, যেটা প্রভুর তরফ থেকে হবে, ᱚᱱᱟ ᱫᱚ ᱯᱨᱚᱵᱷᱩ ᱥᱮᱱ ᱠᱷᱚᱱ ᱦᱩᱭᱩᱜᱼᱟ᱾ ওটা শয়তান আজ অবধি আন্দাজা পর্যন্ত করতে পারেনি। ᱥᱚᱭᱛᱟᱱ ᱫᱚ ᱚᱱᱟ ᱛᱮᱦᱮᱧ ᱫᱷᱟᱹᱵᱤᱡ ᱟᱱᱫᱟᱡᱟ ᱦᱚᱸ ᱵᱟᱭ ᱫᱟᱲᱮ ᱟᱠᱟᱣᱟᱫᱼᱟ᱾ রিয়েল অ্যাক্সিডেন্ট সেই দিন দেখবে ওরা। ᱵᱟᱥᱛᱚᱵ ᱫᱩᱨᱜᱷᱚᱴᱚᱱᱟ ᱫᱚ ᱤᱱᱟᱹ ᱦᱤᱞᱳᱜ ᱮ ᱧᱮᱞᱟ᱾ রক্তের নদী বইবে। ᱢᱟᱭᱟᱢ ᱨᱮᱭᱟᱜ ᱱᱟᱹᱭ ᱞᱤᱸᱜᱤᱜᱼᱟ᱾ রক্তের নদীর জলের মতো রক্ত বইবে। ᱟᱨ ᱢᱟᱭᱟᱢ ᱫᱚ ᱱᱟᱹᱭ ᱨᱮ ᱞᱤᱸᱜᱤᱜ ᱞᱮᱠᱟ᱾ কিন্তু ভাবো, যদি ওই বাসে তুমি থাকো, ᱢᱮᱱᱠᱷᱟᱱ ᱵᱷᱟᱹᱵᱤ ᱢᱮ ᱡᱮ ᱚᱱᱟ ᱵᱟᱥ ᱨᱮ ᱡᱩᱫᱤ ᱟᱢᱮᱢ ᱛᱟᱦᱮᱱᱟ, ওই ট্রেনে তুমি থাকো, ᱚᱱᱟ ᱴᱨᱮᱱ ᱨᱮ ᱟᱢᱮᱢ ᱛᱟᱦᱮᱱᱟ, কি হবে তোমার? ᱪᱮᱫ ᱦᱩᱭᱩᱜᱼᱟ ᱟᱢᱟᱜ ᱫᱚ? কি হবে? ᱪᱮᱫ ᱦᱩᱭᱩᱜᱼᱟ? যদি তুমি সত্যি প্রভুর মনোনীত হও, ᱥᱟᱹᱨᱤ ᱛᱮᱜᱮ ᱟᱢ ᱡᱩᱫᱤ ᱯᱨᱚᱵᱷᱩ ᱨᱮᱱ ᱵᱟᱪᱷᱟᱣ ᱨᱤᱱᱤᱡ ᱮᱢ ᱦᱩᱭᱩᱜᱼᱟ, সত্যি যদি তুমি পবিত্র আত্মাকে গ্রহণ করেছো, ᱥᱟᱹᱨᱤ ᱛᱮᱜᱮ ᱡᱩᱫᱤ ᱟᱢ ᱫᱚ ᱥᱚᱱᱚᱛ ᱟᱛᱢᱟᱢ ᱟᱸᱜᱚᱪ ᱟᱠᱟᱫᱮᱭᱟ, পবিত্র আত্মার পরিচালনায় চলছো, ᱥᱚᱱᱚᱛ ᱟᱛᱢᱟᱣᱟᱜ ᱟᱹᱭᱩᱨ ᱛᱮᱢ ᱛᱟᱲᱟᱢᱮᱜᱼᱟ, তাহলে তোমার চিন্তা নাই। ᱛᱟᱦᱞᱮ ᱠᱷᱟᱱ ᱫᱚ ᱟᱢᱟᱜ ᱫᱚ ᱪᱤᱱᱛᱟᱹ ᱵᱟᱹᱱᱩᱜᱼᱟ᱾ বাস ড্রাইভারও উঠবে। ᱵᱟᱥ ᱰᱨᱟᱭᱵᱷᱟᱨ ᱦᱚᱸᱭ ᱨᱟᱠᱟᱵᱚᱜᱼᱟ᱾ হয়তো তুমি তাকে চিনো না, ᱦᱳᱭᱛᱳ ᱟᱢ ᱫᱚ ᱟᱡ ᱵᱟᱢ ᱪᱤᱱᱦᱟᱹᱣ ᱟᱠᱟᱫᱮᱭᱟ᱾ কিন্তু সে উঠবে। ᱦᱮᱸ, ᱩᱱᱤ ᱨᱟᱠᱟᱵᱚᱜᱼᱟᱭ᱾ আর তুমিও উঠবে। ᱟᱨ ᱟᱢ ᱦᱚᱸᱢ ᱨᱟᱠᱟᱵᱚᱜᱼᱟ᱾ পড়ে থাকবে কারা? ᱟᱨ ᱧᱩᱨ ᱛᱟᱦᱮᱱᱟᱠᱚ ᱚᱠᱚᱭ ᱠᱚ? ওই অবাধ্য মানব সন্তান। ᱩᱱᱠᱩ ᱚᱵᱟᱫᱽᱫᱷᱚ ᱢᱟᱱᱣᱟ ᱥᱚᱢᱟᱡᱽ᱾ আর তাদের কি অবস্থা হবে? ᱟᱨ ᱩᱱᱠᱩ ᱠᱚᱣᱟᱜ ᱪᱮᱫ ᱚᱵᱚᱥᱛᱟ ᱦᱩᱭᱩᱜᱼᱟ? এই জন্য বলি, ᱚᱱᱟ ᱤᱭᱟᱹ ᱛᱮᱜᱮᱧ ᱞᱟᱹᱭᱟ, প্রভুকে হালকা নিও না। ᱯᱨᱚᱵᱷᱩ ᱫᱚ ᱦᱟᱹᱞᱠᱟᱹ ᱛᱮᱫᱚ ᱟᱞᱚᱯᱮ ᱤᱫᱤᱭᱮᱭᱟ᱾ পবিত্র আত্মাকে হালকা নিও না। ᱥᱚᱱᱚᱛ ᱟᱛᱢᱟ ᱦᱟᱹᱞᱠᱟᱹ ᱛᱮ ᱟᱞᱚᱯᱮ ᱤᱫᱤᱭᱮᱭᱟ᱾ সারি শিক্ষাকে হালকা নিও না। ᱥᱟᱹᱨᱤ ᱥᱤᱠᱠᱷᱟ ᱫᱚ ᱦᱟᱹᱞᱠᱟᱹ ᱟᱞᱚᱯᱮ ᱢᱚᱱᱮᱭᱟ᱾ এটা তোমাকে ওখানে পৌঁছাবে। ᱱᱚᱣᱟ ᱜᱮ ᱟᱢ ᱫᱚ ᱚᱸᱰᱮ ᱫᱷᱟᱹᱵᱤᱡ ᱮ ᱥᱮᱴᱮᱨ ᱢᱮᱭᱟ᱾ সেই দিন তোমাকে রক্ষা করবে। ᱤᱱᱟᱹ ᱦᱤᱞᱳᱜ ᱟᱢᱮ ᱨᱚᱠᱠᱷᱟ ᱢᱮᱭᱟ᱾ সেই দিন ওই ধরনের ঘটনা হবে। ᱤᱱᱟᱹ ᱦᱤᱞᱳᱜ ᱚᱱᱠᱟᱱ ᱫᱷᱚᱨᱚᱱ ᱨᱮᱭᱟᱜ ᱜᱷᱚᱴᱚᱱᱟ ᱦᱩᱭᱩᱜᱼᱟ᱾ সারা দুনিয়াতে হবে। ᱜᱚᱴᱟ ᱫᱩᱱᱤᱭᱟᱹ ᱨᱮ ᱦᱩᱭᱩᱜᱼᱟ᱾ একসঙ্গে হবে। ᱢᱤᱫ ᱥᱟᱶᱛᱮ ᱦᱩᱭᱩᱜᱼᱟ᱾ এক টাইমে হবে। ᱢᱤᱫᱴᱟᱝ ᱥᱚᱢᱚᱭ ᱨᱮ ᱦᱩᱭᱩᱜᱼᱟ᱾ এক মুহূর্তে হবে। ᱢᱤᱫ ᱢᱩᱦᱩᱨᱛᱚ ᱨᱮ ᱦᱩᱭᱩᱜᱼᱟ᱾ হায় রে মানব সমাজ, ᱦᱟᱭ ᱨᱮ ᱢᱟᱱᱣᱟ ᱥᱚᱢᱟᱡᱽ, তোমাদের কি হবে? ᱟᱯᱮ ᱠᱚᱣᱟᱜ ᱫᱚ ᱪᱮᱫ ᱚᱵᱚᱥᱛᱟ ᱦᱩᱭᱩᱜᱼᱟ? আজকেও আমি বিশ্বাসীদের যখন ঢিটপন দেখি, ᱛᱮᱦᱮᱧ ᱦᱚᱸ ᱤᱧ ᱡᱚᱠᱷᱚᱱ ᱵᱤᱥᱣᱟᱥᱤ ᱠᱚᱣᱟᱜ ᱰᱷᱤᱴᱯᱚᱱᱤᱧ ᱧᱮᱞᱟ, আমাকে দুঃখ লাগে এই জন্যই ᱤᱧ ᱫᱚ ᱱᱚᱣᱟ ᱞᱟᱹᱜᱤᱫ ᱛᱮᱜᱮ ᱫᱩᱠ ᱤᱧ ᱟᱹᱭᱠᱟᱹᱣᱟ᱾ যে এত বড় প্রভুকে পাওয়ার পরে, ᱡᱮ ᱱᱩᱱᱟᱹᱜ ᱢᱟᱨᱟᱝ ᱯᱨᱚᱵᱷᱩ ᱧᱟᱢ ᱠᱮᱫᱮ ᱯᱚᱨᱮ ᱦᱚᱸ, এত সব জানার পরে, ᱱᱩᱱᱟᱹᱜ ᱠᱤᱪᱷᱩ ᱵᱟᱲᱟᱭ ᱠᱮᱫ ᱯᱚᱨᱮ ᱦᱚᱸ, কি করে তারা ঢিটপন দেখাতে পারে? ᱪᱤᱠᱟᱹᱛᱮ ᱩᱱᱠᱩ ᱫᱚ ᱰᱷᱤᱴᱯᱚᱱ ᱠᱚ ᱫᱮᱠᱷᱟᱣ ᱫᱟᱲᱮᱭᱟᱜᱼᱟ? আশ্চর্য লাগে। ᱦᱟᱦᱟᱲᱟ ᱵᱩᱡᱷᱟᱹᱜᱼᱟ᱾ কত উৎসাহ, কত খুশি জীবনে থাকা উচিত। ᱟᱨ ᱛᱤᱱᱟᱹᱜ ᱩᱥᱠᱩᱨ, ᱛᱤᱱᱟᱹᱜ ᱠᱷᱩᱥᱤ ᱡᱤᱭᱚᱱ ᱨᱮ ᱛᱟᱦᱮᱱ ᱩᱪᱤᱛ᱾ যে ওরকম টাইপের একটা ঘটনা যেটা হতে যাচ্ছে, ᱡᱮ ᱚᱱᱠᱟᱱ ᱫᱷᱚᱨᱚᱱ ᱨᱮᱭᱟᱜ ᱜᱷᱚᱴᱚᱱᱟ ᱡᱟᱦᱟᱸ ᱦᱩᱭᱩᱜ ᱞᱟᱹᱜᱤᱫ ᱥᱮᱱᱚᱜ ᱠᱟᱱᱟ, ওর থেকে আগেই প্রভু আমাদেরকে সেভ করে দিয়েছে, সুরক্ষা করে দিয়েছে। ᱚᱱᱟ ᱠᱷᱚᱱ ᱢᱟᱲᱟᱝ ᱨᱮ ᱯᱨᱚᱵᱷᱩ ᱫᱚ ᱟᱵᱚ ᱥᱩᱨᱚᱠᱠᱷᱟ ᱟᱠᱟᱫ ᱵᱚᱱᱟ, আমাদেরকে ᱵᱟᱧᱪᱟᱣ ᱟᱠᱟᱫ ᱵᱚᱱᱟ᱾ বেছে আলাদা করে রেখেছে। ᱟᱵᱚ ᱫᱚ ᱵᱟᱪᱷᱟᱣ ᱟᱛᱮᱫ ᱮ ᱵᱷᱤᱱᱟᱹ ᱫᱚᱦᱚ ᱟᱠᱟᱫ ᱵᱚᱱᱟ᱾ যেন ওই দিন, ᱡᱮᱢᱚᱱ ᱤᱱᱟᱹ ᱦᱤᱞᱳᱜ, ওই মুহূর্ত আসার সময়, ᱚᱱᱟ ᱢᱩᱦᱩᱨᱛᱚ ᱦᱤᱡᱩᱜ ᱚᱠᱛᱚ ᱨᱮ, ঠিক তার পূর্ব মুহূর্তে, ᱴᱷᱤᱠ ᱚᱱᱟ ᱨᱮᱭᱟᱜ ᱢᱟᱲᱟᱝ ᱢᱩᱦᱩᱨᱛᱚ ᱨᱮᱜᱮ আমাদেরকে যেন তুলে নিয়ে চলে যায়। ᱟᱵᱚ ᱠᱚ ᱡᱮᱢᱚᱱᱮ ᱨᱟᱠᱟᱵ ᱤᱫᱤ ᱵᱚᱱᱟ᱾ আর এখানে যা হবার হবে। ᱟᱨ ᱱᱚᱰᱮ ᱡᱟᱦᱟᱸ ᱠᱚ ᱦᱩᱭᱩᱜ ᱨᱮᱭᱟᱜ ᱢᱮᱱᱟᱜᱼᱟ, ᱚᱱᱟ ᱫᱚ ᱦᱩᱭ ᱦᱚᱪᱚᱜᱼᱟ᱾ ঈশ্বর দয়ালু। ᱤᱥᱥᱚᱨ ᱫᱚ ᱫᱟᱭᱟᱣᱟᱱᱤ᱾ কিন্তু যারা তার বাধ্য সন্তান, তাদের প্রতি দয়ালু। ᱢᱮᱱᱠᱷᱟᱱ ᱡᱟᱦᱟᱸᱭ ᱫᱚ ᱟᱡᱨᱮᱱ ᱵᱟᱫᱷᱚ ᱜᱤᱫᱽᱨᱟᱹ ᱠᱟᱱᱟ ᱠᱚ, ᱩᱱᱠᱩ ᱠᱚ ᱯᱨᱚᱛᱤ ᱟᱭᱟᱜ ᱫᱟᱭᱟ ᱛᱟᱭ᱾ ও তাদের প্রতি সে দয়ালু। ᱩᱱᱠᱩ ᱯᱨᱚᱛᱤ ᱩᱱᱤ ᱫᱚ ᱫᱟᱭᱟᱣᱟᱱᱤᱡ᱾ তাদের প্রতি তার দয়া অনন্তকাল স্থায়ী। ᱩᱱᱠᱩ ᱯᱨᱚᱛᱤ ᱟᱭᱟᱜ ᱫᱟᱭᱟ ᱫᱚ ᱡᱟᱭᱡᱩᱜᱽ ᱟᱱᱟᱜ ᱠᱟᱱᱟ᱾ সবার প্রতি নয়। ᱡᱚᱛᱚ ᱦᱚᱲ ᱠᱚ ᱯᱨᱚᱛᱤ ᱫᱚ ᱵᱟᱝ᱾ তার মানে, ᱛᱟ ᱢᱟᱱᱮ, তার দয়া, ᱟᱭᱟᱜ ᱫᱟᱭᱟ, শুধুমাত্র, ᱥᱩᱫᱷᱩ ᱢᱟᱛᱨᱚ, তার মনোনীতদের জন্য। ᱟᱡ ᱨᱮᱱ ᱵᱟᱪᱷᱟᱣ ᱟᱠᱟᱱ ᱠᱚ ᱞᱟᱹᱜᱤᱫ ᱛᱮ᱾